ᱭᱩᱯᱤ ᱯᱚᱧᱪᱟᱭᱮᱛ ᱵᱟᱪᱷᱱᱟᱣ ᱨᱮ ᱡᱤᱛᱠᱟᱹᱨ ᱟᱠᱟᱱ ᱵᱤᱡᱮᱯᱤ ᱨᱮᱱ ᱠᱟᱹᱢᱤᱭᱟᱹ ᱠᱚ ᱥᱟᱨᱦᱟᱣ ᱮ ᱪᱟᱞ ᱟᱠᱟᱫ ᱠᱚᱣᱟ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱠᱟᱹᱣᱰᱤ ᱮᱢᱚᱜ ᱨᱮᱱᱟᱜ ᱮ ᱩᱪᱷᱟᱹᱱ ᱠᱮᱫᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ ᱟᱨᱪᱟᱨᱤ ᱣᱟᱨᱞᱰ ᱠᱟᱯ ᱨᱮ ᱡᱤᱛᱠᱟᱹᱨ ᱟᱠᱟᱱ ᱫᱤᱯᱤᱠᱟ ᱠᱩᱢᱟᱨᱤ, ᱚᱝᱠᱤᱛᱟ ᱟᱨ ᱠᱚᱢᱚᱞᱤᱠᱟ᱾ ᱯᱩᱥᱠᱚᱨ ᱥᱤᱝ ᱫᱷᱟᱢᱤ ᱩᱛᱛᱚᱨᱟᱠᱷᱚᱸᱰ ᱨᱮᱱ ᱱᱟᱣᱟ ᱥᱤᱨᱟᱹ ᱢᱚᱱᱛᱨᱤ ᱞᱮᱠᱟᱛᱮ ᱛᱮᱦᱮᱧ ᱛᱟᱨᱟᱥᱤᱧ ᱠᱤᱨᱤᱭᱟᱹᱭ ᱦᱟᱛᱟᱣᱟ᱾ जनता के जो मुद्दे हैं, उन मुद्दों पर हम लोग जो है लगातार सबका सहयोग लेकर, सब लोगों को लेकर काम करेंगे। एक चुनौती भी है और निश्चित रूप से एक चुनौती, और चुनौती को हम स्वीकार करते हैं। सबका सहयोग लेकर हम जो है पार्टी को आगे बढ़ाने का काम करेंगे, जनता की सेवा करेंगे। ᱜᱩᱱᱩᱨᱚᱜ ᱠᱟᱱ ᱴᱨᱮᱱ ᱨᱮ ᱵᱳᱢ ᱵᱞᱟᱥᱴ ᱨᱮᱱᱟᱜ ᱛᱟᱦᱮᱸ ᱠᱟᱱᱟ ᱯᱞᱟᱱᱤᱝ᱾ ᱫᱟᱨᱵᱷᱟᱝᱜᱟ ᱵᱳᱢ ᱵᱞᱟᱥᱴ ᱜᱷᱚᱴᱚᱱ ᱨᱮ ᱮᱨᱮᱥᱴ ᱟᱠᱟᱱ ᱯᱮ ᱦᱚᱲ ᱮᱱᱟᱭᱮ ᱴᱤᱢ ᱴᱷᱮᱱ ᱠᱚ ᱦᱮᱸ ᱥᱤᱠᱟᱹᱨ ᱠᱮᱫᱟ᱾ ᱡᱷᱟᱲᱠᱷᱚᱸᱰ ᱠᱷᱩᱸᱴᱤ ᱨᱮ ᱴᱷᱮᱨ ᱧᱩᱨ ᱮᱱᱛᱮ ᱢᱤᱫᱴᱟᱝ ᱜᱷᱟᱨᱚᱸᱡᱽ ᱨᱮᱱ ᱜᱮ ᱢᱚᱬᱮ ᱦᱚᱲ ᱠᱚ ᱜᱚᱡ ᱜᱩᱨ ᱟᱠᱟᱱᱟ᱾ ᱢᱮᱱᱠᱷᱟᱱ ᱟᱭᱳᱣᱟᱜ ᱠᱚᱞᱮ ᱨᱮ ᱛᱟᱦᱮᱸ ᱠᱟᱱ ᱜᱤᱫᱽᱨᱟᱹ ᱫᱚ ᱚᱱᱟ ᱨᱮᱱᱟᱜ ᱚᱨᱥᱚᱝ ᱦᱚᱸ ᱵᱟᱝ ᱵᱟᱡᱟᱣ ᱟᱫᱮᱭᱟ᱾ ᱦᱚᱞᱟ ᱡᱷᱟᱲᱠᱷᱚᱸᱰ ᱯᱚᱱᱚᱛ ᱨᱮᱱᱟᱜ ᱥᱟᱨᱟᱭᱠᱮᱞᱟ ᱠᱷᱟᱨᱥᱟᱣᱟᱱ ᱴᱚᱴᱷᱟ ᱨᱮ ᱟᱹᱫᱤᱵᱟᱹᱥᱤ ᱛᱟᱞᱢᱟ ᱢᱚᱱᱛᱨᱤ ᱚᱨᱡᱩᱱ ᱢᱩᱱᱰᱟ ᱠᱩᱨᱩᱢᱩᱴᱩ ᱛᱮ ᱮᱠᱞᱚᱵᱽᱵᱚ ᱥᱠᱩᱞ ᱵᱮᱱᱟᱣ ᱮᱛᱚᱦᱚᱵ ᱟᱠᱟᱱᱟ᱾ ᱵᱤᱡᱮᱯᱤ ᱯᱟᱨᱴᱤ ᱨᱮᱱ ᱮᱭᱟᱭ ᱜᱚᱴᱟᱝ ᱱᱮᱛᱟ 2021 ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱫᱚᱦᱲᱟ ᱛᱮ ᱞᱮᱠᱷᱟ ᱦᱚᱪᱚ ᱞᱟᱹᱜᱤᱫ ᱛᱮ ᱠᱳᱞᱠᱟᱛᱟ ᱦᱟᱭ ᱠᱳᱨᱴ ᱨᱮ ᱟᱨᱫᱟᱥ ᱠᱟᱛᱮ ᱪᱤᱴᱷᱤ ᱥᱟᱠᱟᱢ ᱠᱚ ᱵᱷᱮᱡᱟ ᱞᱮᱫᱟ᱾ ᱜᱟᱯᱟ ᱚᱱᱟ ᱵᱟᱵᱚᱛ ᱛᱮᱜᱮ ᱵᱟᱨᱭᱟ ᱱᱮᱛᱟ ᱦᱤᱭᱟᱨᱤᱝ ᱢᱮᱱᱟᱜ ᱟᱠᱟᱫᱟ᱾ ᱦᱚᱞᱟ ᱱᱮᱯᱟᱞ ᱨᱮ ᱟᱹᱰᱤ ᱡᱟᱹᱥᱛᱤ ᱫᱟᱜ ᱡᱟᱹᱲᱤ ᱠᱷᱟᱹᱛᱤᱨ ᱵᱩᱨᱩ ᱨᱮᱱᱟᱜ ᱢᱤᱫ ᱠᱷᱚᱸᱰ ᱞᱟᱸᱫᱩᱲ ᱠᱟᱛᱮ ᱧᱩᱨ ᱟᱠᱟᱱᱟ᱾ ᱱᱚᱣᱟ ᱜᱷᱚᱴᱚᱱ ᱨᱮ 38 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱛᱮᱦᱮᱧ ᱳᱰᱤᱥᱟ ᱥᱚᱨᱠᱟᱨ ᱮᱥᱴᱤ ᱟᱨ ᱮᱥᱥᱤ ᱰᱮᱵᱷᱞᱚᱯᱢᱮᱱᱴ ᱵᱟᱹᱠᱷᱩᱞ ᱦᱚᱛᱮᱛᱮ ᱵᱷᱩᱵᱚᱱᱮᱥᱣᱚᱨ ᱴᱨᱟᱭᱵᱟᱞ ᱢᱤᱭᱩᱡᱤᱭᱟᱢ ᱨᱮ ᱢᱤᱫ ᱵᱷᱟᱨᱪᱩᱣᱟᱞ ᱴᱩᱨ ᱮ ᱫᱚᱦᱚ ᱟᱠᱟᱫᱟ᱾ ᱤᱱᱰᱤᱭᱟ ᱨᱮᱱ ᱛᱤᱨᱞᱟᱹ ᱠᱨᱤᱠᱮᱴᱟᱨ ᱢᱤᱛᱟᱞᱤ ᱨᱟᱡᱽ ᱢᱤᱫ ᱢᱟᱦᱟ ᱨᱮ ᱵᱟᱨᱭᱟ ᱣᱟᱨᱞᱰ ᱨᱮᱠᱚᱨᱰ ᱮ ᱨᱟᱹᱯᱩᱫ ᱟᱠᱟᱫᱟ᱾ ᱨᱳᱦᱤᱛ ᱟᱨ ᱠᱳᱦᱞᱤ ᱠᱷᱚᱱ ᱦᱚᱸᱭ ᱞᱟᱦᱟᱭᱮᱱᱟ᱾ ᱧᱩᱦᱩᱢ ᱢᱟᱦᱟ ᱦᱤᱞᱚᱜ ᱤᱱᱰᱤᱭᱟ ᱟᱨ ᱤᱝᱞᱮᱱᱰ ᱟᱜ ᱱᱚᱣᱟ ᱦᱮᱯᱨᱟᱣ ᱫᱚ ᱛᱟᱦᱮᱸ ᱠᱟᱱᱟ᱾